ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱷᱟᱜᱮ ᱜᱮ ᱢᱮᱱᱟᱜ ᱯᱮᱭᱟ᱾ ᱛᱚ ᱤᱧ ᱦᱚᱸ ᱵᱷᱟᱜᱮ ᱜᱮ ᱢᱤᱱᱟᱹᱧᱟ᱾ ᱜᱟᱛᱮ ᱠᱚ, ᱱᱚᱣᱟ ᱫᱷᱟᱹᱨᱛᱤ ᱯᱩᱨᱤ ᱨᱮ ᱡᱚᱠᱷᱚᱱᱮᱢ ᱡᱟᱱᱟᱢᱮᱢ ᱦᱟᱛᱟᱣ ᱠᱟᱜᱼᱟ, ᱟᱢᱟᱜ ᱠᱚᱨᱢᱚ ᱪᱮᱛᱟᱱ ᱨᱮᱜᱮ ᱠᱤᱱᱛᱩ ᱟᱢᱟᱜ ᱵᱤᱪᱟᱨ ᱦᱩᱭᱩᱜᱼᱟ᱾ ᱟᱢ ᱪᱮᱫ ᱠᱟᱢ ᱠᱚᱨᱢᱚᱭᱮᱫᱼᱟ, ᱚᱱᱟ ᱨᱮᱭᱟᱜ ᱵᱤᱪᱟᱨ ᱠᱤᱱᱛᱩ ᱟᱢᱟᱜ ᱦᱩᱭᱩᱜ ᱜᱮᱭᱟ, ᱱᱤᱛᱚᱜ ᱵᱟᱝ ᱦᱚᱞᱮᱣ ᱯᱚᱨᱮ᱾ ᱛᱚ ᱟᱵᱚ ᱡᱟᱦᱟᱱᱟᱜ ᱡᱤᱱᱤᱥ ᱡᱚᱠᱷᱚᱱ ᱵᱚᱱ ᱠᱟᱹᱢᱤᱭᱟ, ᱡᱟᱦᱟᱸᱭ ᱜᱮ ᱦᱚᱭᱛᱳ ᱵᱚᱱ ᱴᱷᱚᱠᱟᱣᱮ ᱠᱟᱱᱟ, ᱵᱟᱝᱠᱷᱟᱱ ᱡᱟᱦᱟᱱᱟᱜ ᱜᱮ ᱡᱤᱱᱤᱥ ᱮᱢ ᱠᱟᱹᱢᱤᱭᱟ, ᱚᱱᱟ ᱨᱮᱭᱟᱜ ᱠᱤᱱᱛᱩ ᱢᱤᱫᱴᱟᱝ ᱦᱤᱥᱟᱹᱵ ᱫᱚ ᱦᱩᱭᱩᱜ ᱠᱟᱱ ᱛᱟᱢᱟ, ᱚᱱᱟ ᱨᱮᱭᱟᱜ ᱠᱤᱱᱛᱩ ᱥᱩᱫ ᱟᱥᱚᱞᱮᱢ ᱧᱟᱢᱟ᱾ ᱟᱵᱚ ᱦᱚᱭᱛᱳ ᱡᱟᱦᱟᱱᱟᱜ ᱠᱟᱹᱢᱤ ᱵᱚᱱ ᱠᱚᱨᱟᱣᱮᱫᱼᱟ, ᱡᱟᱦᱟᱸᱭ ᱵᱚᱱ ᱴᱷᱚᱠᱟᱣᱮ ᱠᱟᱱᱟ, ᱵᱟᱝᱠᱷᱟᱱ ᱵᱮᱵᱟᱹᱲᱤᱡ ᱡᱟᱦᱟᱱᱟᱜ ᱜᱮᱵᱚᱱ ᱠᱚᱨᱟᱣᱮᱫᱼᱟ, ᱟᱢ ᱦᱚᱭᱛᱳ ᱵᱟᱢ ᱵᱩᱡᱷᱟᱹᱣ ᱫᱟᱲᱮᱭᱟᱜ ᱠᱟᱱᱟ, ᱞᱟᱹᱭᱟ ᱚᱠᱚᱭ ᱦᱚᱸ ᱵᱟᱠᱚ ᱧᱮᱞ ᱟᱠᱟᱫᱤᱧᱟ, ᱠᱤᱱᱛᱩ ᱱᱚᱣᱟ ᱫᱷᱟᱹᱨᱛᱤ ᱯᱩᱨᱤ ᱨᱮ ᱡᱚᱠᱷᱚᱱ ᱟᱢᱮᱢ ᱦᱮᱡ ᱟᱠᱟᱱᱟ, ᱛᱟᱦᱚᱞᱮ ᱟᱢᱟᱜ ᱠᱚᱨᱢᱚ ᱦᱤᱥᱟᱹᱵ ᱨᱤᱱᱤᱡ ᱦᱚᱸ ᱢᱤᱫᱴᱟᱝ ᱦᱚᱲ ᱢᱮᱱᱟᱭᱟ᱾ ᱛᱚ ᱚᱱᱟ ᱦᱤᱥᱟᱹᱵ ᱫᱚ ᱠᱤᱱᱛᱩ ᱦᱩᱭᱩᱜ ᱜᱮᱛᱟᱢᱟ, ᱱᱤᱛᱚᱜ ᱵᱟᱝ ᱦᱚᱞᱮᱣ ᱯᱚᱨᱮ᱾ ᱚᱱᱟ ᱠᱷᱟᱹᱛᱤᱨ ᱡᱟᱦᱟᱱᱟᱜ ᱡᱤᱱᱤᱥ ᱜᱮ, ᱢᱟᱱᱮ, ᱟᱢᱟᱜ ᱠᱟᱹᱢᱤ ᱵᱟᱝᱠᱷᱟᱱ ᱟᱢᱟᱜ ᱠᱚᱨᱢᱚᱴᱟᱜ ᱥᱚᱛ ᱫᱚᱦᱚᱭ ᱛᱟᱢ, ᱧᱮᱞᱟᱢ ᱡᱷᱚᱛᱚ ᱠᱤᱪᱷᱩ ᱡᱤᱱᱤᱥ ᱜᱮ ᱟᱢᱮᱢ, ᱢᱟᱱᱮᱢ ᱮᱪᱤᱵᱷᱢᱮᱱᱴ ᱫᱟᱲᱮᱭᱟᱜᱼᱟ᱾ ᱟᱨ ᱟᱢ ᱡᱩᱫᱤ ᱟᱢᱟᱜ ᱠᱚᱨᱢᱚ ᱜᱮ ᱡᱩᱫᱤ ᱟᱢᱟᱜ ᱵᱷᱩᱞᱮᱢ ᱫᱚᱦᱚᱭ ᱛᱟᱢᱟ ᱥᱮ, ᱢᱤᱫ ᱫᱤᱱ ᱦᱤᱞᱳᱜ ᱟᱢ ᱥᱟᱞᱟᱜ ᱦᱚᱸ ᱠᱷᱟᱨᱟᱯ ᱦᱩᱭᱩᱜᱼᱟ, ᱩᱱ ᱥᱚᱢᱚᱭ ᱫᱚᱢ ᱞᱟᱹᱭᱟ, "ᱦᱟᱭ, ᱤᱧᱟᱹᱜ ᱠᱚᱯᱟᱞ ᱜᱮ ᱠᱷᱟᱨᱟᱯ᱾" ᱚᱱᱠᱟ ᱫᱚ ᱵᱟᱝᱟ, ᱢᱟᱹᱱᱢᱤᱭᱟᱜ ᱠᱚᱯᱟᱞ ᱫᱚ ᱵᱟᱝ ᱠᱷᱟᱨᱟᱯᱚᱜᱼᱟ᱾ ᱟᱡᱟᱜ ᱡᱩᱫᱤ ᱠᱚᱨᱢᱚ ᱥᱮ ᱟᱡᱟᱜ ᱠᱟᱹᱢᱤ ᱜᱮ ᱡᱩᱫᱤ ᱴᱷᱤᱠ ᱢᱚᱛᱚᱭ ᱫᱚᱦᱚ ᱫᱟᱲᱮᱭᱟᱜᱼᱟ ᱥᱮ, ᱩᱱᱤ ᱫᱚ ᱰᱮᱯᱷᱤᱱᱮᱴᱞᱤ, ᱢᱟᱱᱮ, ᱦᱮᱯᱤ ᱞᱟᱭᱤᱯᱷ ᱥᱮ ᱡᱟᱦᱟᱸ ᱠᱚ ᱞᱟᱹᱭᱟ ᱥᱩᱠᱷᱤ ᱞᱟᱭᱤᱯᱷ ᱮ ᱰᱤᱞ ᱫᱟᱲᱮᱭᱟᱜᱼᱟ᱾ ᱟᱢᱟᱜ ᱪᱤᱱᱛᱟᱹ ᱵᱷᱟᱵᱽᱱᱟ ᱟᱨ ᱠᱚᱨᱢᱚ, ᱱᱚᱣᱟ ᱡᱩᱫᱤ ᱟᱢᱟᱜ ᱴᱷᱤᱠ ᱴᱷᱟᱠ ᱛᱟᱦᱮᱱᱟ, ᱟᱢ ᱫᱚ ᱫᱩᱱᱤᱭᱟᱹ ᱨᱮ ᱦᱮᱯᱤ ᱫᱚᱢ ᱛᱟᱦᱮᱱ ᱜᱮᱭᱟ ᱰᱮᱯᱷᱤᱱᱮᱴᱞᱤ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱡᱩᱫᱤ ᱡᱟᱦᱟᱸᱭ ᱟᱸᱡᱚᱢ ᱥᱟᱱᱟ ᱯᱮᱭᱟ, ᱛᱚ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾